ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱜ ᱠᱟᱱᱟ? ᱟᱥᱟ ᱠᱚᱨᱮ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱱᱩᱸᱰᱮ ᱟᱞᱮᱨᱮᱱ ᱵᱟᱹᱵᱩ ᱛᱟᱞᱮ ᱪᱮᱫ ᱮ ᱪᱤᱠᱟᱹᱭᱮᱫᱟ? ᱩᱭ ᱧᱮᱞᱮ ᱯᱮ, ᱠᱟᱭ ᱠᱟᱭ᱾ ᱩᱭ, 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 ᱩᱭ᱾ ᱩᱱᱤ ᱧᱮᱞᱮ ᱯᱮ᱾ ᱵᱟᱵᱟ᱾ ᱵᱟᱵᱟ᱾ ᱪᱮᱫ ᱠᱚ ᱯᱮ ᱨᱤᱝ ᱱᱟ ᱞᱟᱴᱟ ᱨᱮ ᱪᱟᱯᱟᱫ ᱤᱫᱤ ᱠᱟᱫᱟ ᱵᱚᱞᱮ? ᱚᱠᱟ ᱠᱷᱚᱱ ᱟᱹᱜᱩ ᱠᱮᱫᱟ ᱱᱚᱣᱟ ᱠᱚ? ᱦᱟᱱᱟ ᱵᱟᱭ ᱦᱚᱴᱚ ᱠᱟᱢ ᱵᱟᱭ, ᱚᱠᱟ ᱠᱷᱚᱱ ᱟᱹᱜᱩ ᱠᱮᱫᱟ? ᱚᱠᱟ ᱠᱷᱚᱱᱟᱜ ᱵᱟᱭ ᱟᱹᱜᱩ ᱠᱟᱜ? ᱦᱟᱸᱰᱮ ᱪᱩᱞᱦᱟᱹ ᱨᱮ ᱵᱷᱚᱨᱟᱣ ᱠᱟᱜ ᱢᱮ ᱚᱱᱛᱮ᱾ ᱪᱩᱞᱦᱟᱹ ᱨᱮ ᱵᱷᱚᱨᱟᱣ ᱚᱸᱰᱮ ᱫᱟᱠᱟᱭ ᱪᱚᱸᱫᱟ ᱠᱟᱫᱟ᱾ ᱵᱷᱚᱨᱟᱣ ᱠᱟᱜ ᱢᱮ᱾ ᱛᱟᱞᱮ᱾ ᱞᱟᱥᱴ ᱤᱧ ᱡᱮᱨᱮᱫ ᱠᱟᱱᱟ ᱤᱧ ᱫᱚ᱾ ᱱᱚᱜᱼᱚᱭ ᱯᱮ ᱧᱮᱞ ᱮᱫᱟ, ᱚᱸᱰᱮᱧ ᱵᱷᱚᱨᱟᱣ ᱠᱟᱫᱟ, ᱚᱱᱟ ᱦᱚᱸ ᱞᱚᱜ ᱠᱷᱚᱱ᱾ ᱡᱚᱛᱚ ᱥᱟᱢᱟᱱ ᱞᱟᱲᱟᱣᱟᱢ, ᱡᱚᱛᱚ ᱞᱟᱹᱰᱩ ᱛᱚᱜᱚᱡ ᱢᱮ᱾ ᱞᱟᱹᱰᱩ ᱠᱤᱱ ᱡᱚᱢ ᱮᱫᱟ ᱱᱚᱝᱠᱟ᱾ ᱟᱨ ᱚᱸᱰᱮ ᱠᱤᱱ ᱞᱮᱵᱮᱫ ᱪᱟᱯᱲᱟᱣ ᱪᱟᱵᱟ ᱠᱟᱫᱟ᱾ ᱡᱚᱢ ᱫᱚ ᱵᱟᱨᱵᱟᱫ ᱟᱨ ᱵᱟᱨᱵᱟᱫ᱾ ᱤᱧ ᱟᱹᱜᱩ ᱠᱟᱛᱮ ᱞᱚᱞᱚ ᱠᱟᱛᱮ ᱵᱟᱢ ᱧᱩ ᱮᱫᱟ᱾ ᱟᱫᱚ ᱞᱚᱞᱚᱭᱟᱢ᱾ ᱞᱚᱞᱚ ᱠᱟᱛᱮ ᱵᱟᱢ ᱧᱩ ᱮᱫᱟ᱾ ᱥᱤᱸᱜᱟᱲᱟ ᱠᱤᱱ ᱥᱟᱨᱮᱡ ᱠᱟᱣᱫᱤᱧᱟ᱾ ᱳᱭ, ᱡᱚᱛᱚ ᱜᱮ ᱞᱟᱲᱟ, ᱡᱚᱛᱚ ᱜᱮ ᱞᱟᱲᱟ᱾ ᱵᱟᱹᱱᱩᱜᱼᱟ, ᱡᱚᱛᱚ ᱜᱮ᱾ ᱚᱠᱟᱴᱟᱜ ᱧᱮᱞ ᱧᱟᱢᱟ, ᱚᱱᱟ ᱜᱮ ᱞᱟᱲᱟ᱾ ᱵᱟᱯ ᱨᱮ᱾ ᱡᱚᱛᱚ ᱡᱤᱱᱤᱥ ᱮ ᱡᱚᱢ ᱞᱟᱲᱟ᱾ ᱟᱭ, ᱩᱪᱩᱢ ᱢᱮᱭᱟ ᱞᱟᱝ ᱵᱟᱹᱡᱤ ᱜᱚᱫ ᱠᱟᱢᱟ ᱞᱟᱝ᱾ ᱚᱱᱟ ᱦᱚᱸ ᱡᱚᱢᱟᱭ, ᱦᱚᱸᱜᱼᱚᱭ᱾ ᱳᱭ, ᱠᱷᱟᱹᱞᱤ ᱵᱚᱜᱚᱡ ᱠᱟᱜ ᱫᱚ ᱪᱮᱫ ᱨᱮᱱᱟᱜ? ᱡᱚᱛᱚ ᱞᱟᱹᱰᱩ ᱦᱟᱱᱮ ᱠᱟᱛᱮ ᱤᱭᱟᱹ ᱪᱟᱵᱟ ᱟᱠᱟᱫᱟ, ᱮᱲᱟ ᱩᱱᱤ᱾ ᱱᱚᱣᱟ ᱤᱭᱟᱹᱜᱼᱟ᱾ ᱚᱱᱟ ᱦᱟᱸᱜ ᱜᱟᱯᱟ ᱟᱢ ᱡᱚᱢᱟᱢ, ᱜᱟᱯᱟ ᱥᱮᱛᱟᱜ ᱮᱢ ᱡᱚᱢᱟ᱾ ᱫᱟᱞᱮᱭᱟ ᱵᱟᱝ ᱦᱟᱸᱜ, ᱦᱮᱸ᱾ ᱥᱮᱛᱟᱜ ᱠᱚ ᱡᱚᱢᱟ᱾ ᱥᱤᱸᱜᱟᱲᱟ ᱟᱨ ᱰᱩᱝᱨᱤ ᱥᱤᱸᱜᱟᱲᱟ ᱡᱚᱛᱚ ᱜᱮ ᱡᱚᱢ ᱞᱟᱜᱟᱣᱼᱟ ᱠᱷᱟᱹᱞᱤ᱾ ᱚᱱᱟ ᱡᱚᱢ ᱦᱟᱸᱜ, ᱚᱱᱟ ᱪᱟᱯᱟᱫ ᱚᱱᱮ ᱚᱱᱠᱟ᱾ ᱡᱚᱢ ᱠᱟᱱᱟ᱾ ᱞᱟᱞ ᱜᱤᱰᱤ ᱠᱮᱫ ᱜᱮ᱾ ᱨᱟᱜ ᱢᱩᱠ ᱡᱳᱨ᱾ ᱱᱚᱜᱼᱚᱭ ᱞᱟᱲᱟᱭᱮᱫᱟᱭ᱾ ᱛᱷᱤᱨ ᱠᱚᱢ, ᱪᱩᱯ᱾ ᱟᱞᱚ ᱥᱟᱶ᱾ ᱦᱮᱸ, ᱵᱟᱹᱴᱤ ᱟᱹᱜᱩᱭ ᱢᱮ, ᱵᱟᱹᱴᱤ ᱟᱹᱜᱩᱭ ᱢᱮ, ᱵᱟᱹᱴᱤ ᱟᱹᱜᱩᱭ ᱢᱮ, ᱵᱟᱹᱴᱤ ᱟᱹᱜᱩᱭ ᱢᱮ᱾ ᱫᱩ᱾ ᱫᱟᱫᱟ, ᱱᱤᱭᱟᱹ ᱫᱟ, ᱱᱤᱭᱟᱹ ᱫᱟ᱾ ᱫᱮ᱾ ᱫᱮ, ᱱᱤᱭᱟᱹ ᱫᱮ᱾ ᱮᱢ ᱢᱮ, ᱮᱢ ᱢᱮ᱾ ᱞᱟᱹᱰᱩ ᱠᱚ ᱪᱟᱯᱟᱫ ᱜᱤᱰᱤ ᱡᱚᱢ ᱫᱟ, ᱵᱤᱥᱠᱩᱴ ᱮ ᱧᱟᱢ ᱠᱮᱫ ᱠᱷᱟᱱ ᱵᱤᱥᱠᱩᱴ ᱮ ᱡᱚᱢᱟ᱾ ᱚᱠᱚᱭᱟ? ᱚᱠᱟᱴᱟᱜ ᱦᱚᱸ ᱵᱟᱭ ᱵᱟᱹᱜᱤᱭᱟ, ᱢᱮᱱᱠᱷᱟᱱ ᱫᱚ ᱡᱚᱛᱚᱭ ᱡᱚᱢ ᱞᱟᱜᱟᱣᱟ᱾ ᱚᱠᱟ ᱥᱮᱫ ᱵᱚᱞᱚᱜ ᱠᱟᱱᱟ? ᱥᱤᱸᱜᱟᱲᱟ ᱞᱮᱵᱮᱫ ᱛᱤᱭᱳᱜ ᱟᱢ᱾ ᱚᱸᱰᱮ ᱵᱳᱴ ᱢᱮ ᱮᱱᱛᱮ ᱜᱟᱹᱱᱩ ᱨᱮ᱾ ᱜᱟᱹᱱᱩ ᱨᱮ ᱵᱳᱴ ᱢᱮ, ᱜᱟᱹᱱᱩ ᱨᱮ᱾ ᱟᱹᱰᱤ ᱞᱚᱞᱚ ᱢᱟᱪᱷᱟ᱾ ᱠᱮᱢᱚᱱ ᱠᱟᱱᱟᱭᱟ? ᱦᱮᱸ᱾ ᱩᱱᱠᱩ ᱫᱤᱫᱤ ᱛᱟᱠᱚ ᱪᱟᱞᱟᱜ, ᱫᱤᱫᱤ ᱛᱟᱠᱚ ᱪᱟᱞᱟᱜ᱾ ᱫᱤᱫᱤ ᱛᱟᱠᱚ ᱪᱮᱫ ᱞᱮᱠᱟ? ᱚᱠᱟ ᱛᱮᱠᱚ ᱫᱟᱹᱲ ᱠᱮᱫᱟ ᱫᱤᱫᱤ ᱛᱟᱠᱚ? ᱡᱚᱛᱚ ᱜᱮ ᱠᱷᱟᱹᱞᱤ ᱡᱚᱢ ᱞᱟᱜᱟᱜᱼᱟ᱾ ᱦᱟᱱᱮ ᱥᱤᱸᱜᱟᱹᱲᱟᱢ ᱪᱟᱞᱟᱜ ᱠᱟᱱᱟ᱾ ᱫᱤᱫᱤ ᱛᱟᱠᱚ ᱴᱷᱮᱱ ᱪᱟᱞᱟᱜ, ᱫᱤᱫᱤ ᱛᱟᱠᱚ ᱴᱷᱮᱱ᱾ ᱫᱮᱞᱟ᱾ ᱫᱤᱫᱤ ᱛᱟᱠᱚ ᱴᱷᱮᱱ ᱭᱟ᱾ ᱵᱟᱢ ᱪᱟᱜᱼᱟ? ᱫᱤᱫᱤ ᱪᱮᱫ ᱞᱮᱠᱟᱭ ᱥᱮᱸᱫᱽᱨᱟ ᱠᱮᱫ ᱠᱚᱣᱟ ᱦᱚᱨ ᱛᱮ? ᱦᱮᱸ? ᱫᱤᱫᱤ, ᱵᱟᱢ ᱪᱟᱜᱼᱟ? ᱜᱟᱛᱮ᱾ ᱨᱟᱜ ᱦᱚᱪᱚᱭᱮᱫ ᱠᱚᱣᱟ᱾ ᱦᱮᱸ? ᱵᱟᱢ ᱪᱟᱜᱼᱟ? ᱦᱮᱸ? ᱵᱚᱰ ᱢᱮ, ᱵᱚᱰ ᱢᱮ᱾ ᱚᱱᱟᱭ ᱡᱚᱢ ᱛᱟᱞᱮᱭᱟ, ᱦᱚᱸᱜᱼᱚᱭ᱾ ᱦᱚᱸ᱾ ᱪᱟ ᱫᱚ ᱚᱸᱰᱮ ᱫᱚ ᱛᱷᱚᱲᱤ ᱞᱟᱲᱟᱜᱼᱟ, ᱤᱭᱟᱹᱜᱼᱟ, ᱞᱚᱞᱚᱜᱼᱟ᱾ ᱱᱚᱣᱟ ᱪᱮᱫ ᱵᱮᱱ ᱞᱮᱵᱮᱫ ᱟᱹᱜᱩ ᱟᱠᱟᱫᱟ? ᱤᱡ, ᱚᱠᱟᱨᱮ ᱭᱟ? ᱞᱟᱹᱰᱩ ᱠᱟᱱᱟ, ᱥᱤᱸᱜᱟᱹᱲᱟ᱾ ᱚᱠᱟᱨᱮ ᱥᱤᱸᱜᱟᱹᱲᱟ ᱨᱮᱱᱟᱜ ᱠᱟᱱᱟ? ᱠᱷᱟᱡ ᱫᱚ᱾ ᱱᱚᱣᱟ ᱥᱤᱸᱜᱟᱹᱲᱟ ᱨᱮᱱᱟᱜ ᱠᱟᱱᱟ᱾ ᱪᱮᱫ ᱵᱟᱝ, ᱤᱧᱤᱧ ᱞᱮᱵᱮᱫ ᱤᱫᱤ ᱠᱟᱫᱟ ᱦᱟᱱᱮ᱾ ᱥᱤᱸᱜᱟᱹᱲᱟ ᱨᱮᱱᱟᱜ᱾ ᱦᱟᱱᱮ ᱜᱚᱴᱟ ᱫᱤᱱᱤᱧ ᱞᱮᱵᱮᱫ ᱤᱫᱤ ᱠᱟᱫᱟ᱾ ᱡᱚᱜ ᱢᱟ ᱵᱟᱵᱮᱱ ᱡᱚᱜ᱾ ᱡᱚᱜ᱾ ᱚᱸᱰᱮ ᱜᱮ ᱡᱚᱢ ᱠᱮᱫᱟ᱾ ᱦᱚᱸ, ᱠᱚᱨᱮ ᱠᱤᱱ ᱞᱮᱵᱮᱫ ᱡᱮᱨᱮᱲ ᱪᱟᱵᱟ ᱟᱠᱟᱫ ᱦᱚᱸ᱾ ᱵᱚᱰ ᱢᱮ, ᱵᱚᱰ ᱢᱮ, ᱜᱟᱹᱱᱩ ᱨᱮ ᱵᱚᱰ ᱢᱮ᱾ ᱜᱟᱹᱱᱩ ᱨᱮ ᱵᱚᱰ ᱢᱮ ᱮᱱᱛᱮ᱾ ᱜᱟᱹᱱᱩ ᱨᱮ ᱵᱚᱰ ᱢᱮ, ᱦᱮᱸ, ᱩᱱᱤ ᱵᱟᱹᱵᱩ ᱢᱮᱱᱟᱭᱟ, ᱵᱟᱹᱵᱩ᱾ ᱵᱟᱹᱵᱩ ᱢᱮᱱᱟᱭᱟ᱾ ᱚᱸᱰᱮ᱾ ᱵᱟᱹᱵᱩ ᱢᱮᱱᱟᱭᱟ, ᱩᱸᱰᱮ ᱩᱱᱤ ᱜᱮ ᱡᱚᱢ ᱠᱟᱱ᱾ ᱦᱟᱹᱱᱤ, ᱦᱟᱹᱱᱤ ᱧᱮᱞᱮ ᱢᱮ, ᱦᱟᱹᱱᱤ᱾ ᱵᱟᱹᱵᱩᱭ ᱡᱚᱢ ᱫᱟ᱾ ᱪᱮᱫ ᱮᱢᱟᱢ ᱫᱚᱢ ᱪᱮᱫ? ᱪᱮᱫ ᱮᱢᱟᱢ? ᱞᱟᱹᱰᱩ ᱮᱢᱟᱢ? ᱦᱳᱭ, ᱛᱟᱞᱮᱭᱟ ᱵᱟᱹᱵᱩ᱾ ᱱᱟᱥᱮ ᱛᱷᱚᱲᱟ, ᱱᱟᱥᱮᱭᱟᱜ ᱠᱷᱟᱹᱞᱤ ᱫᱷᱤᱨᱤᱧ ᱜᱩᱲᱜᱩᱧ ᱥᱮᱸᱫᱽᱨᱟᱭᱟ᱾